ᱡᱚᱦᱟᱨ ᱜᱮ ᱥᱟᱱᱟᱢ ᱠᱚ, ᱫᱤᱥ ᱦᱩᱫᱤᱥ ᱪᱮᱱᱮᱞ ᱠᱷᱚᱱᱟᱜ ᱟᱯᱮᱭᱟᱜ ᱥᱟᱹᱜᱩᱱ ᱫᱟᱨᱟᱢ ᱡᱚᱦᱟᱨ᱾ ᱛᱮᱦᱮᱧ ᱟᱨ ᱢᱤᱫᱴᱟᱝ ᱨᱟᱱ ᱟᱹᱜᱩ ᱠᱟᱛᱮᱧ ᱥᱮᱴᱮᱨᱮᱱ ᱛᱟᱵᱚᱱᱟ᱾ ᱚᱱᱟ ᱨᱟᱱ ᱫᱚ ᱵᱟᱲᱜᱮ ᱡᱷᱟᱲᱜᱮ ᱜᱚᱴᱟ ᱜᱮ ᱦᱮᱱᱟᱜᱼᱟ, ᱜᱚᱴᱟ ᱜᱮᱵᱚᱱ ᱧᱮᱞ ᱟᱠᱟᱜᱼᱟ᱾ ᱚᱱᱟ ᱨᱟᱱ ᱫᱚ ᱦᱩᱭᱩᱜ ᱠᱟᱱᱟ ᱪᱚᱨᱚᱢ ᱢᱚᱠᱚᱪ, ᱡᱟᱦᱟᱸ ᱫᱚ ᱫᱤᱠᱩ ᱫᱚ ᱪᱟᱝᱜᱮᱨᱤ ᱠᱚ ᱞᱟᱹᱭᱮᱜᱼᱟ᱾ ᱪᱟᱝᱜᱮᱨᱤ ᱥᱮ ᱪᱚᱨᱚᱢ ᱢᱚᱠᱚᱪ, ᱱᱚᱣᱟ ᱫᱚ ᱵᱟᱲᱜᱮ ᱡᱷᱟᱲᱜᱮ ᱛᱟᱦᱮᱸ ᱞᱮᱱᱠᱷᱟᱱ ᱵᱮᱥᱤ ᱵᱟᱵᱚᱱ ᱠᱷᱮᱭᱟᱞᱟᱜᱼᱟ, ᱢᱮᱱᱠᱷᱟᱱ ᱱᱚᱣᱟ ᱨᱮᱱᱟᱜ ᱟᱹᱰᱤ ᱪᱮᱦᱨᱟ ᱜᱩᱱ ᱦᱮᱱᱟᱜᱼᱟ᱾ ᱚᱱᱟ ᱫᱚ ᱥᱮᱫᱟᱭ ᱫᱚ ᱵᱮᱥᱤ ᱟᱲᱟᱜ ᱥᱟᱠᱟᱢ ᱨᱩᱯ ᱛᱮᱦᱚᱸ ᱠᱚ ᱡᱚᱢ ᱟᱠᱟᱜᱼᱟ, ᱟᱨ ᱱᱚᱣᱟ ᱨᱟᱱ ᱛᱮᱦᱚᱸ ᱟᱹᱰᱤ ᱵᱮᱥᱮ ᱜᱩᱱᱟᱭ᱾ ᱟᱲᱟᱜ ᱥᱟᱠᱟᱢ ᱡᱮᱢᱚᱱ ᱟᱹᱞᱩ ᱠᱚ ᱥᱟᱞᱟᱜ ᱦᱚᱸ ᱠᱚ ᱡᱚᱢ ᱟᱠᱟᱜᱼᱟ, ᱟᱨ ᱱᱚᱣᱟ ᱨᱟᱱ ᱨᱮᱫᱚ ᱠᱷᱩᱜ ᱨᱮ ᱟᱹᱰᱤ ᱵᱟᱹᱲᱛᱤ ᱞᱟᱵᱷ ᱢᱮᱱᱟᱜᱼᱟ᱾ ᱱᱚᱣᱟ ᱠᱷᱩᱜ ᱨᱮ ᱩᱱᱫᱤᱱ ᱫᱚᱠᱚ ᱪᱮᱫ ᱞᱮᱠᱟᱭᱟ, ᱱᱚᱣᱟ ᱟᱹᱜᱩ ᱠᱟᱛᱮ, ᱥᱤᱫ ᱟᱹᱜᱩ ᱠᱟᱛᱮ ᱱᱚᱣᱟ ᱠᱚ ᱞᱟᱫᱟ᱾ ᱞᱟᱫ ᱠᱟᱛᱮ ᱚᱱᱟ ᱠᱚ ᱵᱷᱟᱯᱟ, ᱵᱷᱟᱯ ᱥᱮ ᱞᱟᱫ ᱪᱩᱞᱦᱟᱹ ᱨᱮ ᱨᱟᱯᱟᱜᱟᱵᱚᱱ᱾ ᱚᱱᱠᱟ ᱞᱟᱫ ᱠᱟᱛᱮ ᱟᱨ ᱚᱱᱟ ᱨᱮᱱᱟᱜ ᱨᱚᱥ ᱡᱟᱦᱟᱸᱭ ᱠᱷᱩᱜ ᱠᱚ ᱵᱩᱰᱷᱤ ᱮᱨᱟ ᱠᱚᱦᱚᱸ ᱜᱤᱫᱽᱨᱟᱹ ᱠᱚᱦᱚᱸ ᱚᱱᱟ ᱠᱚ ᱧᱩ ᱦᱚᱪᱚ ᱠᱚᱣᱟ, ᱟᱨ ᱮᱱᱠᱷᱟᱱ ᱜᱮ ᱱᱚᱣᱟ ᱠᱷᱩᱜ ᱛᱟᱠᱚ ᱱᱚᱨᱚᱢᱚᱜᱼᱟ ᱥᱮ ᱵᱮᱥᱚᱜᱼᱟ᱾ ᱛᱚ ᱢᱟ ᱮᱱᱠᱷᱟᱱ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱫ ᱛᱤᱧᱟ? ᱛᱚ ᱨᱟᱱᱤᱧ ᱞᱟᱹᱭᱮᱜᱼᱟ, ᱞᱟᱭᱤᱠ ᱥᱮᱭᱟᱨ ᱫᱚ ᱮᱠᱟᱞ ᱟᱨ ᱥᱟᱵᱥᱠᱨᱟᱭᱤᱵ ᱟᱞᱚ ᱯᱮ ᱦᱤᱲᱤᱧᱟ᱾ ᱢᱟ ᱮᱱᱠᱷᱟᱱ᱾